ᱥᱚᱨᱮᱱ ᱪᱤᱠᱟᱹᱛᱮ ᱩᱰᱩᱝᱚᱜᱼᱟ? ᱟᱹᱰᱤ ᱫᱩᱠ ᱨᱮᱭᱟᱜ ᱵᱟᱛ ᱤᱧ ᱟᱹᱭᱠᱟᱹᱣ ᱠᱮᱫᱟ᱾ ᱩᱱᱟᱹᱜ ᱜᱤᱧ ᱨᱚᱲᱟ᱾ ᱢᱮᱱᱮᱫ ᱛᱟᱵᱚᱱᱟ, ᱟᱹᱰᱤ ᱥᱟᱨᱦᱟᱣ ᱠᱟᱛᱷᱟ ᱡᱤᱱᱤᱥ ᱱᱚᱝᱠᱟ ᱤᱭᱟᱹ ᱦᱩᱭᱮᱱ ᱛᱟᱵᱚᱱᱟ᱾ ᱠᱚᱞᱯᱚᱱᱟ ᱥᱟᱶᱛᱮ ᱤᱧ ᱫᱚ ᱩᱱᱤ ᱛᱚᱨᱚᱯ, ᱜᱨᱩᱯ ᱛᱚᱨᱚᱯ ᱢᱤᱱᱟᱹᱧᱟ᱾ ᱟᱨ ᱱᱚᱝᱠᱟ ᱦᱮᱢᱚᱱᱛ ᱥᱚᱨᱮᱱ ᱟᱵᱚᱨᱮᱱ ᱢᱩᱥᱠᱤᱞ ᱨᱮ ᱦᱮᱱᱟᱭᱟ᱾ ᱟᱹᱰᱤ ᱫᱩᱠ ᱨᱮᱭᱟᱜ ᱠᱟᱛᱷᱟ᱾ ᱱᱤᱛᱚᱜ ᱵᱤᱱᱟᱹ ᱫᱩᱥᱤ, ᱵᱤᱱᱟᱹ ᱡᱟᱱᱠᱟᱨᱤ, ᱵᱤᱱᱟᱹ ᱤᱭᱟᱹ ᱠᱚ ᱟᱫᱮᱨ ᱠᱮᱫᱮ ᱛᱟᱵᱚᱱᱟ᱾ ᱱᱩᱱᱟᱹᱜ ᱮ ᱵᱤᱠᱟᱥ ᱠᱮᱫᱟ, ᱯᱚᱧᱪᱟᱭᱮᱛ ᱨᱮ ᱵᱤᱠᱟᱥ ᱠᱮᱫᱟ, ᱯᱚᱧᱪᱟᱭᱮᱛ ᱯᱚᱧᱪᱟᱭᱮᱛ ᱮ ᱟᱹᱜᱩ ᱠᱮᱫ ᱠᱚᱣᱟ, ᱯᱩᱨᱟᱹ ᱥᱴᱟᱯ ᱠᱚ, ᱯᱮᱱᱥᱚᱱ, ᱵᱤᱨᱫᱷᱟ ᱯᱮᱱᱥᱚᱱ, ᱥᱟᱱᱟᱢᱟᱜ ᱮ ᱪᱤᱠᱟᱹ ᱠᱮᱫ ᱛᱟᱵᱚᱱᱟ᱾ ᱟᱨ ᱱᱩᱱᱟᱹᱜ ᱢᱚᱡᱽ ᱮ ᱠᱟᱹᱢᱤ ᱠᱮᱫ ᱛᱟᱵᱚᱱᱟ᱾ ᱡᱮᱞᱟ ᱛᱚᱠ ᱦᱩᱭᱱᱟ, ᱯᱚᱧᱪᱟᱭᱮᱛ ᱦᱩᱭᱱᱟ, ᱟᱨ ᱱᱩᱱᱟᱹᱜ ᱢᱩᱥᱠᱤᱞ ᱨᱮ ᱱᱤᱛᱚᱜ ᱱᱩᱭ ᱵᱤᱡᱮᱯᱤ ᱥᱚᱨᱠᱟᱨ, ᱢᱳᱫᱤ ᱱᱤᱱᱟᱹᱜ ᱡᱷᱟᱹᱞᱤ ᱨᱮ